ᱱᱤᱛᱚᱜ ᱞᱟᱦᱟᱜ ᱠᱟᱱ ᱡᱩᱜᱽ ᱨᱮ ᱱᱟᱣᱟ ᱱᱟᱣᱟ ᱟᱹᱨᱤᱪᱟᱹᱞᱤ ᱱᱤᱛᱚᱜ ᱠᱚ ᱨᱟᱠᱟᱵ ᱟᱹᱜᱩᱭᱮᱫᱟ ᱟᱵᱚ ᱥᱚᱢᱟᱡᱽ ᱛᱟᱞᱟᱨᱮ᱾ ᱤᱧᱟᱹᱜ ᱧᱩᱛᱩᱢ ᱠᱟᱱᱟ ᱵᱟᱵᱩᱞ ᱴᱩᱰᱩ, ᱟᱯᱮ ᱯᱮ ᱧᱮᱞ ᱧᱟᱢ ᱮᱫᱟ NH news Bihar. ᱛᱮᱦᱮᱧ ᱫᱚᱧ ᱠᱷᱟᱵᱟᱨ ᱟᱸᱡᱚᱢ ᱦᱚᱪᱚᱭᱮᱫ ᱯᱮᱭᱟ ᱱᱤᱭᱟᱹ ᱢᱟᱞᱫᱟ ᱡᱮᱞᱟ ᱦᱟᱨᱱᱟ ᱟᱛᱳ ᱨᱮᱱᱟᱜ, ᱡᱚ ᱵᱚᱞᱮ ᱱᱤᱭᱟᱹ ᱪᱟᱞᱟᱣᱮᱱ ᱫᱤᱱ ᱵᱟᱦᱟ ᱵᱚᱸᱜᱟ ᱛᱟᱦᱮᱸ ᱠᱟᱱ ᱥᱮ ᱵᱟᱦᱟ ᱯᱩᱡᱟᱹ ᱛᱟᱦᱮᱸ ᱠᱟᱱ ᱛᱟᱵᱚᱱ᱾ ᱚᱱᱟ ᱵᱟᱦᱟ ᱯᱩᱡᱟᱹ ᱨᱮ ᱟᱭᱢᱟ ᱞᱮᱠᱟᱱ ᱢᱩᱨᱛᱤ ᱯᱩᱡᱟᱹ ᱠᱚ ᱯᱩᱡᱟᱹ ᱠᱮᱫᱟ᱾ ᱟᱯᱮᱧ ᱞᱟᱹᱭ ᱟᱯᱮ, ᱡᱚ ᱵᱚᱞᱮ ᱢᱤᱫ ᱚᱱᱟ ᱡᱟᱦᱮᱨ ᱛᱷᱟᱱ ᱨᱮ ᱱᱩᱠᱩ ᱦᱚᱱᱩᱢᱟᱱ, ᱥᱤᱵ ᱯᱟᱨᱵᱚᱛᱤ ᱥᱮ ᱨᱟᱢ ᱞᱚᱠᱠᱷᱚᱱ, ᱦᱚᱱᱩᱢᱟᱱ ᱠᱚ ᱠᱚ ᱯᱩᱡᱟᱹᱣᱟᱜ ᱠᱚᱣᱟ᱾ ᱫᱮᱞᱟ ᱚᱱᱟ ᱯᱷᱩᱞ ᱵᱷᱤᱰᱤᱭᱳᱧ ᱧᱮᱞ ᱦᱚᱪᱚ ᱯᱮᱭᱟ᱾ ᱪᱟᱞᱟᱣ ᱞᱮᱱᱟᱭ ᱨᱤᱯᱳᱨᱴᱟᱨ ᱥᱤᱢᱚᱱ ᱴᱩᱰᱩ, ᱩᱱᱤᱭᱟᱜ ᱨᱤᱯᱳᱨᱴ ᱟᱸᱡᱚᱢ ᱛᱟᱵᱚᱱ ᱯᱮ ᱟᱨ ᱚᱸᱰᱮ ᱩᱱᱠᱩ ᱠᱚᱣᱟᱜ ᱡᱮ ᱠᱩᱞᱤ ᱠᱩᱯᱞᱤ ᱫᱚᱦᱚ ᱞᱮ, ᱚᱱᱟ ᱟᱸᱡᱚᱢ ᱛᱟᱵᱚᱱ ᱯᱮ᱾ ᱪᱮᱫ ᱠᱚᱭ ᱠᱩᱞᱤ ᱠᱮᱫ ᱠᱚᱣᱟ ᱟᱨ ᱪᱮᱫ ᱞᱮᱠᱟᱱ ᱥᱟᱣᱟᱞᱮ ᱠᱩᱞᱤ ᱠᱮᱫ ᱠᱚᱣᱟ, ᱫᱮᱞᱟ ᱟᱸᱡᱚᱢ ᱯᱮ᱾ ᱟᱨ ᱠᱚᱢᱮᱱᱴ ᱢᱟᱫᱽᱫᱷᱚᱢ ᱛᱮ ᱞᱟᱹᱭ ᱯᱮ ᱡᱮ ᱵᱚᱞᱮ ᱱᱤᱛᱚᱜ ᱟᱵᱚ ᱥᱚᱢᱟᱡᱽ ᱛᱟᱞᱟᱨᱮ ᱡᱟᱦᱮᱨ ᱛᱷᱟᱱ ᱨᱮ ᱦᱚᱱᱩᱢᱟᱱ ᱠᱚ ᱪᱮᱞᱮ, ᱦᱤᱱᱫᱩ ᱠᱚᱨᱮᱱ ᱫᱮᱵᱤ ᱫᱮᱵᱛᱟ ᱠᱚ ᱯᱩᱡᱟᱹ ᱠᱚ ᱠᱟᱱᱟ, ᱦᱤᱡᱩᱜ ᱠᱟᱱ ᱵᱷᱚᱵᱤᱥᱥᱚᱛ ᱟᱵᱚᱣᱟᱜ ᱪᱮᱫ ᱞᱮᱠᱟ ᱛᱟᱦᱮᱱᱟ, ᱱᱤᱭᱟᱹ ᱦᱚᱸ ᱠᱚᱢᱮᱱᱴ ᱛᱟᱨᱟᱭ ᱛᱟᱵᱚᱱ ᱯᱮ᱾ ᱢᱟ ᱛᱚᱵᱮ ᱯᱷᱩᱞ ᱵᱷᱤᱰᱤᱭᱳ ᱧᱮᱞ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱱᱤᱭᱟᱹ ᱪᱮᱫ ᱦᱩᱭ ᱪᱟᱞᱟᱜ ᱠᱟᱱ, ᱱᱤᱭᱟᱹ ᱟᱵᱚ ᱥᱚᱢᱟᱡᱽ ᱞᱟᱹᱜᱤᱫ ᱥᱟᱹᱦᱤ ᱜᱮᱭᱟ ᱥᱮ ᱜᱟᱞᱟᱛ ᱜᱮᱭᱟ, ᱱᱤᱭᱟᱹ ᱦᱚᱸ ᱠᱚᱢᱮᱱᱴ ᱛᱟᱵᱚᱱ ᱯᱮ᱾ ᱢᱟ ᱛᱚᱵᱮ ᱧᱮᱞ ᱯᱮ᱾ ᱚᱱᱟ ᱟᱹᱛᱩ ᱨᱮᱱ ᱫᱚ ᱤᱧ ᱫᱚ ᱠᱩᱰᱟᱹᱢ ᱱᱟᱭᱠᱮ ᱠᱟᱹᱱᱟᱹᱧ᱾ ᱟᱪᱪᱷᱟ᱾ ᱟᱫᱚ ᱱᱤᱭᱟᱹ ᱟᱹᱛᱩ ᱨᱮᱫᱚ ᱡᱟᱦᱟᱸ ᱡᱟᱦᱮᱨ ᱵᱚᱸᱜᱟ ᱦᱩᱭᱩᱜ ᱠᱟᱱ, ᱯᱨᱚᱛᱮᱠ ᱵᱚᱪᱷᱚᱨ ᱨᱮ ᱦᱳᱞᱤ ᱯᱩᱡᱟᱹ ᱨᱮ, ᱫᱚ ᱩᱱᱠᱩ ᱥᱤᱢ ᱠᱚᱜᱮ ᱞᱟᱜᱟᱜ ᱠᱟᱱᱟ, ᱯᱟᱣᱨᱟ ᱠᱚᱜᱮ ᱟᱨ ᱠᱚᱞᱟ ᱥᱮᱵᱟ ᱱᱤᱭᱟᱹ ᱠᱚᱜᱮ, ᱟᱨ ᱱᱩᱠᱩ ᱡᱟ ᱢᱩᱨᱛᱤ ᱯᱤᱞᱪᱩ ᱦᱟᱲᱟᱢ ᱯᱤᱞᱪᱩ ᱵᱩᱲᱦᱤ, ᱱᱟᱭᱠᱮ ᱵᱟᱵᱟ ᱠᱚ ᱟᱨ ᱩᱱᱠᱩ ᱥᱤᱵ ᱠᱟᱹᱞᱤ ᱠᱚ, ᱩᱱᱠᱩ ᱠᱚ ᱢᱮᱱᱟᱜ ᱠᱚ, ᱨᱟᱢ ᱞᱚᱠᱷᱚᱱ ᱠᱚ, ᱦᱚᱱᱩᱢᱟᱱ ᱠᱚ, ᱟᱨ ᱵᱟᱝ ᱡᱟᱦᱟᱸ ᱢᱮᱱᱟᱜ ᱠᱚᱣᱟ ᱥᱤᱵ ᱯᱟᱨᱵᱚᱛᱤ ᱠᱚ ᱟᱨ ᱯᱤᱞᱪᱩ ᱦᱟᱲᱟᱢ ᱠᱚ ᱟᱨ ᱥᱤᱵ ᱠᱟᱹᱞᱤ ᱠᱚ, ᱱᱩᱠᱩ ᱢᱮᱱᱟᱜ ᱠᱚᱣᱟ᱾ ᱟᱨ ᱵᱟᱹᱠᱤ ᱫᱚ ᱢᱮᱱᱟᱜ ᱠᱚᱣᱟ ᱦᱚᱱᱩᱢᱟᱱ ᱟᱨ ᱨᱟᱢ ᱟᱨ ᱞᱚᱠᱷᱚᱱ ᱥᱤᱛᱟᱹ, ᱟᱨ ᱡᱟᱦᱮᱨ ᱮᱨᱟ ᱜᱚᱸᱥᱟᱭ ᱮᱨᱟ ᱠᱚ, ᱟᱨ ᱛᱟᱹᱨᱩᱵ ᱢᱮᱱᱟᱭᱟ, ᱢᱟᱱᱮ ᱡᱤᱞ ᱢᱮᱱᱟᱭᱟ, ᱱᱤᱠᱩ ᱠᱚᱜᱮ ᱢᱮᱱᱟᱜ ᱠᱚᱣᱟ᱾ ᱱᱚᱰᱮ ᱫᱚᱞᱮ ᱵᱚᱸᱜᱟ ᱟᱠᱚ ᱠᱟᱱᱟ, ᱯᱨᱚᱛᱷᱚᱢ ᱫᱚ ᱯᱤᱞᱪᱩ ᱵᱩᱲᱦᱤ ᱯᱤᱞᱪᱩ ᱦᱟᱲᱟᱢ, ᱛᱟᱨᱯᱚᱨᱮ ᱡᱟᱦᱮᱨ ᱮᱨᱟ ᱜᱚᱸᱥᱟᱭ ᱮᱨᱟ, ᱠᱟᱹᱞᱤ ᱢᱟᱭ ᱜᱚᱜᱚ, ᱟᱨ ᱥᱤᱵ, ᱯᱟᱨᱵᱚᱛᱤ, ᱨᱟᱢ, ᱞᱚᱠᱷᱚᱱ, ᱩᱱᱠᱩ ᱠᱚᱜᱮ ᱞᱮ ᱵᱚᱸᱜᱟ ᱟᱠᱚ ᱠᱟᱱᱟ᱾ ᱟᱭᱢᱟ ᱜᱮ ᱢᱮᱱᱟᱜ ᱠᱚᱣᱟ ᱟᱨᱚ ᱥᱟᱶᱛᱮ᱾ ᱢᱟᱱᱮ ᱥᱟᱶᱛᱮᱱ ᱠᱚᱫᱚ ᱟᱭᱢᱟ ᱠᱚᱜᱮ ᱢᱮᱱᱟᱜ ᱠᱚᱣᱟ, ᱟᱫᱚ ᱱᱩᱠᱩ ᱫᱚ ᱟᱥᱚᱞ ᱟᱥᱚᱞ ᱠᱚ ᱠᱟᱱ ᱛᱟᱞᱮᱭᱟ ᱠᱚ ᱟᱞᱮ᱾ ᱵᱚᱞᱮ ᱱᱚᱰᱮ ᱢᱤᱫᱴᱮᱡ ᱵᱤᱫ ᱫᱷᱤᱨᱤ ᱜᱟᱡᱟᱲ ᱠᱚ ᱢᱮᱛᱟᱣᱟᱜ ᱠᱟᱱᱟ, ᱟᱹᱰᱤ ᱞᱟᱹᱴᱩ ᱞᱟᱹᱴᱩ ᱫᱷᱤᱨᱤ ᱢᱮᱱᱟᱜᱼᱟ᱾ ᱡᱟᱦᱟᱸ ᱫᱷᱤᱨᱤ ᱢᱮᱱᱟᱜᱼᱟ, ᱫᱷᱤᱨᱤ ᱰᱷᱤᱝᱠᱤ ᱟᱨ ᱥᱤᱵᱟᱜ ᱚᱱᱟ ᱤᱭᱟᱹ ᱢᱮᱱᱟᱜᱼᱟ, ᱞᱤᱝᱜᱚ ᱢᱮᱱᱟᱜᱼᱟ, ᱚᱱᱟ ᱠᱚ ᱢᱮᱱᱟᱜ ᱛᱮ ᱚᱱᱟᱛᱮ ᱥᱤᱵ ᱟᱨ ᱯᱟᱨᱵᱚᱛᱤ ᱫᱚᱞᱮ ᱯᱩᱡᱟᱹ ᱟᱹᱠᱤᱱ ᱠᱟᱱᱟ᱾ ᱟᱫᱚ ᱟᱵᱚᱨᱮᱱ ᱦᱚᱲ ᱠᱚ ᱢᱮᱱᱟ, ᱥᱟᱱᱛᱟᱲ ᱦᱚᱲ ᱠᱚ ᱢᱮᱱᱟ, ᱟᱵᱚ ᱫᱚ ᱵᱟᱝᱢᱟ ᱢᱩᱨᱛᱤ ᱯᱩᱡᱟᱹ ᱦᱚᱲ ᱫᱚᱵᱚᱱ ᱵᱟᱝ ᱠᱟᱱᱟ᱾ ᱟᱨ ᱱᱚᱰᱮ ᱡᱟᱦᱟᱸ ᱧᱮᱞᱚᱜ ᱠᱟᱱᱟ, ᱡᱚᱛᱚ ᱜᱮ ᱢᱩᱨᱛᱤ ᱯᱮ ᱞᱮᱠᱟᱛᱮ, ᱢᱟᱱᱮ ᱢᱩᱴᱷᱟᱹᱱ ᱞᱮᱠᱟᱛᱮ ᱯᱮ ᱵᱚᱸᱜᱟ ᱵᱩᱨᱩᱭᱮᱫᱟ᱾ ᱱᱚᱣᱟ ᱞᱟᱹᱜᱤᱫ ᱪᱮᱫ ᱮᱢ ᱵᱟᱰᱟᱭᱟ ᱟᱢ? ᱟᱫᱚ ᱱᱚᱣᱟ ᱫᱚ ᱟᱞᱮ ᱫᱚ ᱥᱮᱫᱟᱭ ᱦᱟᱲᱟᱢ ᱠᱚᱠᱚ ᱠᱟᱹᱢᱤ ᱟᱹᱜᱩᱭᱮᱫᱟ, ᱯᱩᱡᱟᱹ ᱟᱹᱜᱩᱭᱮᱫᱟ, ᱟᱨ ᱠᱚ ᱢᱮᱞᱟ ᱟᱹᱜᱩ ᱟᱠᱟᱫ ᱛᱮ ᱟᱞᱮ ᱫᱚ ᱮᱫᱟᱞᱤᱧ ᱜᱤᱫᱽᱨᱟᱹ ᱫᱚ ᱱᱤᱭᱟᱹ ᱞᱮ ᱠᱟᱹᱢᱤ ᱠᱟᱱ ᱜᱮᱭᱟ ᱟᱨ ᱯᱩᱡᱟᱹᱭᱮᱫᱟ ᱩᱱᱠᱩ ᱧᱮᱞ ᱧᱮᱞ ᱛᱮ᱾ ᱟᱫᱚ ᱮᱴᱟᱜ ᱠᱚᱨᱮ ᱢᱟ ᱦᱟᱸᱜ ᱠᱚ ᱞᱟᱹᱭᱫᱟ, ᱱᱤᱛᱚᱜ ᱯᱮ ᱥᱳᱥᱟᱞ ᱢᱤᱰᱤᱭᱟ ᱠᱚᱨᱮ ᱡᱟᱦᱟᱸ ᱵᱟᱰᱟᱭᱚᱜ ᱠᱟᱱ ᱜᱮᱭᱟ ᱥᱮ ᱫᱤᱥᱚᱢ ᱨᱮᱭᱟᱜ ᱠᱷᱚᱵᱚᱨ, ᱫᱮᱥ ᱫᱤᱥᱚᱢ ᱨᱮᱭᱟᱜ ᱠᱷᱚᱵᱚᱨ ᱠᱚᱵᱚᱱ ᱵᱟᱰᱟᱭᱮᱫ ᱜᱮᱭᱟ᱾ ᱟᱫᱚ ᱮᱱᱛᱮ ᱨᱮᱦᱚᱸ ᱟᱯᱮ ᱪᱮᱫ ᱯᱮ ᱞᱟᱹᱭᱟ ᱡᱮ ᱱᱤᱛᱚᱜ ᱠᱚ ᱢᱮᱱᱫᱟ ᱱᱩᱠᱩ ᱠᱚᱫᱚ ᱟᱵᱚᱨᱮᱱ ᱫᱚ ᱵᱟᱠᱚ ᱵᱟᱝ ᱠᱟᱱᱟ, ᱢᱟᱱᱮ ᱢᱩᱴᱷᱟᱹᱱ ᱯᱩᱡᱟᱹ ᱫᱚ ᱵᱟᱝ? ᱟᱫᱚ ᱟᱞᱮ ᱢᱟ ᱮᱱᱛᱮ ᱚᱱᱟ ᱠᱚᱫᱚ ᱵᱟᱞᱮ ᱟᱸᱡᱚᱢ ᱟᱠᱟᱫᱼᱟ᱾ ᱟᱫᱚ ᱟᱞᱮ ᱫᱚᱞᱮ ᱵᱟᱰᱟᱭᱟ ᱟᱵᱚᱨᱮᱱ ᱠᱟᱱ ᱜᱮᱭᱟ ᱠᱚ ᱱᱩᱠᱩ᱾ ᱡᱚᱠᱷᱚᱱ ᱱᱩᱠᱤᱱ ᱯᱤᱞᱪᱩ ᱵᱩᱲᱦᱤ ᱯᱤᱞᱪᱩ ᱦᱟᱲᱟᱢ ᱫᱚ ᱵᱚᱞᱮ ᱟᱵᱚ ᱠᱤᱱ ᱥᱨᱤᱥᱴᱤ ᱞᱮᱫ ᱵᱚᱱᱟ, ᱡᱟᱱᱟᱢ ᱞᱮᱫ ᱵᱚᱱᱟ ᱠᱚ ᱱᱩᱠᱤᱱ ᱱᱚᱣᱟ ᱟᱵᱚ ᱤᱭᱟᱹᱨᱮ, ᱢᱟᱱᱮ ᱪᱮᱫ, ᱯᱤᱨᱛᱷᱤᱱᱤ ᱨᱮ, ᱯᱤᱨᱛᱷᱤᱱᱤ ᱨᱮᱫᱚ ᱵᱚᱞᱮ ᱟᱵᱚ ᱜᱮ ᱯᱨᱚᱛᱷᱚᱢ ᱱᱩᱠᱤᱱ ᱤᱭᱟᱹ ᱫᱚᱠᱤᱱ ᱡᱟᱱᱟᱢ ᱞᱮᱫ ᱵᱚᱱᱟ ᱯᱤᱞᱪᱩ ᱵᱩᱲᱦᱤ ᱯᱤᱞᱪᱩ ᱦᱟᱲᱟᱢ ᱫᱚ᱾ ᱟᱫᱚ ᱚᱱᱟᱛᱮ ᱱᱚᱰᱮᱱ ᱠᱚ ᱦᱟᱲᱟᱢ ᱦᱚᱲ ᱫᱚ ᱩᱱᱠᱩ ᱠᱚ ᱨᱟᱠᱟᱵ ᱠᱮᱫ ᱠᱚᱛᱮ ᱠᱚ ᱢᱮᱞᱟᱭᱮᱫᱟ ᱩᱱᱠᱩ ᱩᱯᱚᱞᱚᱠᱠᱷᱮ᱾ ᱟᱫᱚ ᱩᱱᱠᱩ ᱧᱮᱞ ᱧᱮᱞ ᱛᱮᱜᱮ ᱟᱞᱮ ᱦᱚᱸᱞᱮ ᱪᱟᱞᱟᱜ ᱠᱟᱱᱟ᱾ ᱚᱱᱟ ᱦᱮᱸ, ᱱᱩᱠᱩ ᱠᱚᱦᱚᱸ ᱠᱚ ᱟᱵᱚᱨᱮᱱ ᱠᱟᱱ ᱜᱮᱭᱟ᱾ ᱡᱟᱦᱟᱸ ᱯᱮ ᱞᱟᱹᱭ ᱠᱮᱫᱟ ᱠᱟᱹᱞᱤ ᱠᱚ, ᱥᱤᱵ ᱠᱚ, ᱟᱨᱦᱚᱸ ᱨᱟᱢ ᱞᱚᱠᱠᱷᱚᱱ, ᱱᱩᱠᱩ ᱫᱚ ᱵᱟᱝᱢᱟ ᱫᱤᱠᱩ ᱠᱚ ᱫᱟᱹᱵᱤᱫᱟ, ᱩᱱᱠᱩ ᱫᱚᱠᱚ ᱟᱞᱮᱨᱮᱱ ᱠᱟᱱᱟ᱾ ᱟᱨ ᱱᱚᱰᱮ ᱟᱯᱮ ᱦᱚᱸᱯᱮ ᱯᱩᱡᱟᱹᱭᱮᱫᱟ, ᱫᱤᱠᱩᱣᱟᱜ ᱫᱚ ᱦᱩᱭᱩᱜ ᱠᱟᱱᱟ ᱦᱤᱱᱫᱩ ᱫᱷᱚᱨᱚᱢ᱾ ᱟᱨ ᱟᱵᱚ ᱫᱚ ᱦᱟᱸᱜ, ᱟᱵᱚ ᱥᱟᱱᱛᱟᱲ ᱦᱚᱲ ᱫᱚ ᱪᱮᱫ ᱫᱷᱚᱨᱚᱢ ᱢᱮᱱᱛᱮᱢ ᱵᱟᱰᱟᱭᱟ?